ᱥᱮᱫ ᱨᱮ ᱜᱚᱯᱤ ᱯᱮ ᱧᱮᱞ ᱫᱟᱲᱮᱭᱟᱭ ᱠᱟᱱᱟ, ᱵᱚᱞ ᱢᱤᱫᱴᱮᱱ ᱠᱤᱨᱤᱧ ᱞᱮᱜᱼᱟ, ᱦᱚᱞᱟ ᱜᱮ ᱦᱮᱡ ᱟᱠᱟᱱᱟ᱾ ᱛᱚ ᱚᱱᱟ ᱵᱚᱞ ᱱᱟᱦᱟᱜ ᱱᱤᱛᱚᱜ ᱵᱚ ᱮᱱᱮᱡ ᱵᱟᱲᱟ ᱧᱚᱜᱟ᱾ ᱛᱮᱦᱮᱧ ᱢᱟ ᱚᱠᱟ ᱯᱚᱨᱤᱵᱟ ᱯᱩᱨᱟᱹ ᱵᱟᱹᱱᱩᱜ ᱟᱹᱱᱤᱡ ᱪᱮᱫ ᱦᱚᱸ᱾ ᱟᱨ ᱱᱚᱰᱮ ᱢᱮᱱᱟᱜᱼᱟ ᱢᱤᱫᱴᱟᱝ ᱯᱷᱩᱞ ᱠᱚᱯᱤ ᱢᱮᱱᱟᱜᱼᱟ᱾ ᱛᱚ ᱜᱟᱛᱮ ᱠᱚ, ᱱᱤᱱᱟᱹᱜ ᱯᱚᱨᱤᱵᱟ ᱵᱚ ᱜᱮᱫ ᱠᱮᱜᱼᱟ᱾ ᱱᱚᱛᱮ ᱨᱮ ᱢᱮᱱᱟᱜ ᱛᱟᱵᱚᱱᱟ, ᱵᱤᱞᱟᱹᱛᱤ ᱵᱚ ᱜᱮᱫ ᱟᱠᱟᱜᱼᱟ, ᱱᱚᱛᱮ ᱨᱮ ᱯᱮᱸᱭᱟᱡᱽ ᱵᱚ ᱜᱮᱫ ᱟᱠᱟᱜᱼᱟ, ᱱᱚᱛᱮ ᱨᱮ ᱢᱟᱹᱨᱤᱪ ᱵᱚ ᱜᱮᱫ ᱟᱠᱟᱜᱼᱟ᱾ ᱜᱟᱛᱮ ᱠᱚ, ᱩᱛᱩ ᱱᱚᱰᱮ ᱤᱥᱤᱱ ᱮᱱ ᱛᱟᱵᱚᱱᱟ, ᱤᱥᱤᱱ ᱦᱩᱭ ᱠᱮᱜᱼᱟ᱾ ᱦᱮᱞᱳ ᱥᱟᱱᱟᱢ ᱜᱟᱛᱮ ᱠᱚ, ᱡᱚᱦᱟᱨ ᱜᱮ, ᱤᱧ ᱜᱮ ᱵᱤᱡᱩ ᱟᱨ ᱥᱟᱹᱜᱩᱱ ᱫᱟᱨᱟᱢ ᱯᱮ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱟᱹᱰᱤ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱮᱱᱟᱹᱧᱟ᱾ ᱛᱚ ᱜᱟᱛᱮ ᱠᱚ, ᱤᱵᱷᱤᱱᱤᱝ ᱴᱟᱭᱤᱢ ᱨᱮ ᱵᱷᱞᱚᱜ ᱵᱚ ᱥᱴᱟᱨᱴ ᱮᱜᱼᱟ᱾ ᱟᱨ ᱱᱤᱛᱚᱜ ᱫᱚ ᱱᱟᱦᱟᱜ 5:30, 6ᱴᱟ ᱜᱟᱱ ᱦᱩᱭᱮᱱᱟ᱾ ᱛᱚ 6ᱴᱟ ᱜᱟᱱ ᱦᱩᱭ ᱠᱟᱱᱟ ᱟᱨ ᱪᱷᱟᱫᱽ ᱪᱚᱴ ᱥᱮᱫ ᱤᱧ ᱦᱮᱡ ᱞᱮᱱᱟ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱪᱮᱫ ᱞᱮᱠᱟ ᱛᱮᱦᱮᱧᱟᱜ ᱢᱳᱣᱥᱚᱢᱮ ᱮᱢ ᱟᱠᱟᱜᱼᱟ᱾ ᱛᱚ ᱪᱷᱟᱫᱽ ᱪᱚᱴ ᱨᱮ ᱫᱟᱬᱟ ᱵᱟᱲᱟ ᱦᱩᱭᱩᱜ ᱠᱟᱱᱟ ᱱᱟᱦᱟᱜ᱾ ᱛᱮᱦᱮᱧ ᱫᱚ ᱚᱠᱟ ᱥᱮᱫ ᱚᱱᱠᱟ ᱫᱟᱬᱟ ᱵᱟᱲᱟ ᱪᱟᱞᱟᱣ ᱵᱟᱝ ᱦᱩᱭ ᱞᱮᱱᱟ, ᱨᱩᱢ ᱨᱮᱜᱮ ᱛᱟᱦᱮᱸ ᱦᱩᱭᱩᱜ ᱠᱟᱱᱟ᱾ ᱟᱨ ᱱᱟᱦᱟᱜ ᱱᱤᱛᱚᱜ ᱱᱟᱦᱟᱜ ᱨᱩᱢ ᱵᱷᱤᱛᱤᱨ ᱠᱷᱚᱱᱤᱧ ᱩᱰᱩᱠ ᱟᱠᱟᱱᱟ, ᱛᱚ ᱪᱷᱟᱫᱽ ᱪᱚᱴ ᱥᱮᱫ ᱤᱧ ᱦᱮᱡ ᱞᱮᱱᱟ᱾ ᱛᱚ ᱟᱫᱚᱧ ᱢᱮᱱᱮᱫ ᱵᱷᱞᱚᱜ ᱢᱤᱫᱴᱟᱝ ᱵᱚ ᱵᱮᱱᱟᱣ ᱟᱵᱚ᱾ ᱛᱚ ᱫᱮᱞᱟ ᱵᱚ᱾ ᱟᱨ ᱜᱟᱛᱮ ᱠᱚ, ᱟᱹᱛᱩ ᱫᱤᱥᱚᱢ ᱥᱮᱫ ᱫᱚ ᱥᱚᱠᱛᱚᱭ ᱫᱟᱜᱮᱜᱼᱟ᱾ ᱟᱨ ᱱᱤᱛᱚᱜ ᱢᱟ ᱢᱟᱱᱮ ᱪᱟᱥ ᱥᱤᱡᱤᱱ ᱠᱟᱱᱟ ᱥᱮ, ᱚᱱᱛᱮ ᱫᱟᱜᱮᱜᱼᱟ ᱟᱹᱛᱩ ᱫᱤᱥᱚᱢ ᱥᱮᱫ ᱫᱚ᱾ ᱟᱨ ᱱᱚᱛᱮ ᱫᱚ ᱫᱟᱜ ᱠᱚᱫᱚ ᱵᱟᱭ ᱫᱟᱜᱮᱜᱼᱟ, ᱚᱱᱛᱮᱱᱟᱜ ᱦᱟᱣᱟ ᱠᱚᱜᱮ ᱱᱚᱛᱮ ᱯᱟᱨᱚᱢ ᱦᱮᱡ ᱟᱠᱟᱱᱟ᱾ ᱛᱚ ᱱᱚᱛᱮ ᱫᱚ ᱠᱟᱹᱴᱤᱡ ᱠᱟᱹᱴᱤᱡ ᱨᱤᱢᱤᱞ ᱵᱟᱲᱟ ᱟᱠᱟᱜᱼᱟ᱾ ᱟᱨ ᱚᱱᱠᱟ ᱫᱟᱜ ᱞᱮᱠᱟᱱ ᱥᱤᱪᱩᱭᱮᱥᱚᱱ ᱦᱚᱸ ᱵᱟᱝ ᱧᱮᱞᱚᱜ ᱠᱟᱱᱟ᱾ ᱛᱚ ᱟᱹᱛᱩ ᱥᱮᱫ ᱫᱚ ᱱᱤᱛ ᱱᱤᱛ ᱜᱤᱧ ᱨᱚᱯᱚᱲ ᱵᱟᱲᱟᱭᱮᱱᱟ ᱡᱚᱴᱟ ᱠᱚ ᱥᱟᱞᱟᱜ ᱡᱮ ᱟᱹᱰᱤ ᱜᱟᱱᱮ ᱫᱟᱜᱮᱜᱼᱟ᱾ ᱛᱚ ᱱᱚᱛᱮ ᱫᱚ ᱚᱱᱠᱟ ᱫᱟᱜ ᱠᱚᱫᱚ ᱪᱮᱫ ᱦᱚᱸ ᱵᱟᱹᱱᱩᱜ ᱟᱹᱱᱤᱡ, ᱯᱩᱨᱟᱹ ᱨᱚᱦᱚᱲ ᱜᱮ ᱛᱟᱵᱚᱱᱟ, ᱥᱤᱛᱩᱝ ᱮᱜᱼᱟᱭ᱾ ᱟᱨ ᱱᱤᱛᱚᱜ ᱜᱮ ᱱᱟᱦᱟᱜ ᱱᱚᱜᱼᱚᱭ ᱨᱤᱢᱤᱞ ᱨᱤᱢᱤᱞ ᱧᱚᱜ ᱠᱟᱹᱴᱤᱡ ᱧᱮᱞᱚᱜ ᱠᱟᱱᱟ᱾ ᱜᱟᱛᱮ ᱠᱚ, ᱱᱚᱰᱮ ᱢᱤᱫᱴᱟᱝ ᱩᱞ ᱫᱟᱨᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱵᱟᱨᱚᱢᱟᱹᱥᱤᱭᱟᱹ ᱩᱞ ᱠᱟᱱᱟ᱾ ᱟᱨ ᱵᱟᱦᱟ ᱟᱠᱟᱱ ᱛᱟᱭᱟ, ᱚᱱᱟ ᱠᱚᱨᱮ ᱧᱮᱞ ᱛᱟᱵᱚᱱ ᱯᱮ, ᱚᱱᱮ ᱵᱟᱦᱟ ᱟᱠᱟᱱ ᱛᱟᱭᱟ, ᱱᱚᱰᱮ ᱵᱟᱦᱟ ᱟᱠᱟᱱᱟ, ᱚᱸᱰᱮ ᱵᱟᱦᱟ ᱟᱠᱟᱱᱟ, ᱟᱨ ᱚᱱᱮ ᱚᱸᱰᱮ ᱵᱟᱦᱟ ᱟᱠᱟᱱᱟ᱾ ᱱᱚᱰᱮ ᱵᱟᱨᱚᱢᱟᱹᱥᱤᱭᱟᱹ ᱡᱚᱜᱼᱟ ᱱᱟᱦᱟᱜ, ᱟᱨ ᱠᱤᱪᱷᱩ ᱫᱤᱱ ᱯᱚᱨᱮ ᱠᱷᱟᱱ ᱜᱮ ᱱᱟᱦᱟᱜ ᱡᱚᱢᱟᱵᱚ᱾ ᱜᱟᱛᱮ ᱠᱚ, ᱧᱮᱞ ᱛᱟᱵᱚᱱ ᱯᱮ, ᱦᱟᱱᱮ ᱢᱤᱫᱴᱮᱱ ᱯᱞᱮᱱ ᱪᱟᱞᱟᱜ ᱠᱟᱱᱟ, ᱯᱩᱨᱟᱹ ᱨᱟᱦᱞᱟ ᱵᱷᱤᱛᱤᱨ ᱵᱷᱤᱛᱤᱨ ᱛᱮ ᱪᱟᱞᱟᱜ ᱠᱟᱱᱟ, ᱠᱞᱤᱭᱟᱨ ᱵᱟᱭ ᱧᱮᱞᱚᱜ ᱠᱟᱱᱟ, ᱥᱟᱰᱮ ᱠᱟᱱᱟ ᱟᱨ ᱪᱟᱞᱟᱜ ᱠᱟᱱᱟ᱾ ᱧᱮᱞ ᱛᱟᱵᱚᱱ ᱯᱮ, ᱯᱩᱨᱟᱹ ᱵᱷᱤᱛᱤᱨ ᱵᱷᱤᱛᱤᱨ ᱛᱮ ᱪᱟᱞᱟᱜ ᱠᱟᱱᱟ, ᱢᱟᱱᱮ ᱚᱱᱟ ᱨᱟᱦᱞᱟ ᱠᱷᱚᱱ ᱪᱮᱛᱟᱱ ᱛᱮᱜᱮ ᱪᱟᱞᱟᱜ ᱠᱟᱱᱟ᱾ ᱟᱨ ᱜᱟᱛᱮ ᱠᱚ, ᱱᱚᱣᱟ ᱫᱚ ᱨᱳᱰ ᱠᱟᱱᱟ, ᱟᱨ ᱱᱚᱝᱠᱟᱛᱮ ᱦᱚᱲ ᱠᱚᱠᱚ ᱦᱤᱡᱩᱜ ᱥᱮᱱᱚᱜ ᱠᱟᱱᱟ, ᱧᱮᱞᱮᱫ ᱠᱚ ᱛᱟᱵᱚᱱᱟ ᱯᱮ᱾ ᱟᱨ ᱱᱚᱰᱮ ᱫᱟᱜ ᱡᱚᱠᱷᱚᱱ ᱱᱚᱰᱮ ᱫᱚ ᱟᱹᱰᱤ ᱵᱟᱝ ᱴᱷᱤᱠ, ᱢᱟᱱᱮ ᱞᱚᱥᱚᱫᱚᱜ ᱛᱟᱦᱮᱸᱫ, ᱛᱮᱦᱮᱧ ᱫᱚ ᱵᱟᱭ ᱫᱟᱜ ᱟᱠᱟᱫᱼᱟ, ᱟᱨ ᱢᱟᱱᱮ ᱞᱚᱥᱚᱫ ᱠᱟᱹᱴᱤᱡ ᱛᱟᱞᱟᱝ ᱢᱮᱱᱟᱜ ᱜᱮᱭᱟ᱾ ᱧᱮᱞ ᱫᱟᱲᱮᱭᱟᱜ ᱠᱟᱱᱟ, ᱵᱚᱞ ᱢᱤᱫᱴᱮᱱ ᱠᱤᱨᱤᱧ ᱞᱮᱜᱼᱟ, ᱦᱚᱞᱟ ᱜᱮ ᱦᱮᱡ ᱟᱠᱟᱱᱟ᱾ ᱛᱚ ᱚᱱᱟ ᱵᱚᱞ ᱱᱟᱦᱟᱜ ᱱᱤᱛᱚᱜ ᱵᱚ ᱮᱱᱮᱡ ᱵᱟᱲᱟ ᱡᱚᱜᱟ᱾ ᱛᱮᱦᱮᱧ ᱢᱟ ᱚᱠᱟ ᱥᱮᱱ ᱫᱟᱬᱟᱱ ᱵᱟᱵᱚ ᱪᱟᱞᱟᱣ ᱞᱮᱱᱟ, ᱛᱚ ᱫᱮᱞᱟ ᱵᱚᱞ ᱵᱚ ᱮᱱᱮᱡ ᱞᱮᱜᱮ᱾ ᱱᱚᱰᱮ ᱜᱮ ᱱᱟᱦᱟᱜ ᱵᱚ ᱥᱩᱴᱤᱝ ᱵᱟᱲᱟᱭᱟ, ᱡᱟᱹᱥᱛᱤ ᱫᱚ ᱵᱟᱵᱚ ᱤᱭᱟᱹ ᱵᱟᱲᱟᱭᱟ᱾ ᱪᱚᱯᱚᱞ ᱱᱚᱛᱮ ᱨᱮ ᱵᱚ ᱛᱩᱫ ᱦᱚᱴᱚ ᱠᱟᱜᱼᱟ᱾ ᱵᱩᱴ ᱠᱚᱦᱚᱸ ᱵᱟᱹᱱᱩᱜ ᱟᱱ ᱛᱟᱵᱚᱱᱟ, ᱮᱠᱷᱮᱱ ᱪᱚᱯᱚᱞ ᱛᱮ, ᱮᱠᱷᱮᱱ ᱡᱟᱸᱜᱟ ᱛᱮ ᱵᱚ ᱮᱱᱮᱡᱼᱟ᱾ ᱛᱚ ᱜᱟᱛᱮ ᱠᱚ, ᱵᱚᱞ ᱞᱮ ᱮᱱᱮᱡ ᱦᱩᱭ ᱠᱮᱜᱼᱟ ᱞᱮ, ᱟᱨ ᱱᱤᱛᱚᱜ ᱫᱚ ᱱᱟᱦᱟᱜ ᱞᱮ ᱟᱹᱨᱩᱵ ᱯᱷᱟᱨᱪᱟ ᱵᱟᱲᱟᱜ ᱛᱮᱞᱮ ᱪᱟᱞᱟᱜᱼᱟ᱾ ᱚᱱᱛᱮ ᱨᱮ ᱨᱚᱥ ᱵᱷᱟᱭ ᱢᱮᱱᱟᱭᱟ᱾ ᱛᱚ ᱮᱱᱮᱡ ᱵᱟᱲᱟ ᱠᱮᱜᱼᱟ ᱞᱮ, ᱵᱩᱴ ᱦᱚᱸ ᱵᱟᱹᱱᱩᱜᱼᱟ, ᱚᱱᱛᱮ ᱞᱮ ᱦᱮᱡ ᱠᱟᱱᱟ᱾ ᱟᱨ ᱡᱟᱭᱜᱟ ᱦᱚᱸ ᱵᱟᱹᱱᱩᱜᱼᱟ, ᱱᱤᱥᱮ ᱧᱮᱞ ᱠᱮᱜᱼᱟ ᱯᱮ, ᱚᱱᱟ ᱪᱷᱟᱛ ᱪᱚᱴ ᱨᱮᱞᱮ ᱮᱱᱮᱡ ᱵᱟᱲᱟ ᱠᱮᱜᱼᱟ᱾ ᱛᱚ ᱩᱱᱟᱹᱜ ᱢᱚᱡᱟ ᱵᱟᱭ ᱦᱩᱭ ᱞᱮᱱᱟ᱾ ᱚᱠᱟ ᱦᱤᱞᱳᱜ ᱪᱚ ᱱᱟᱦᱟᱜ ᱢᱤᱫ ᱫᱤᱱ ᱯᱩᱲᱤᱭᱟᱹ ᱥᱮᱫ ᱞᱮ ᱪᱟᱞᱟᱜᱼᱟ, ᱟᱫᱚ ᱮᱱ ᱦᱤᱞᱳᱜ ᱱᱟᱦᱟᱜ ᱯᱷᱩᱞ ᱵᱷᱤᱰᱤᱭᱳᱧ ᱵᱮᱱᱟᱣ ᱛᱟᱵᱚᱱᱟ᱾ ᱛᱚ ᱛᱮᱦᱮᱧᱟᱜ ᱠᱷᱮᱞ ᱫᱚ ᱱᱚᱰᱮ ᱜᱮᱵᱚᱱ ᱢᱩᱪᱟᱹᱫᱟᱵᱚ, ᱟᱨ ᱵᱷᱤᱛᱤᱨ ᱥᱮᱫ ᱱᱟᱦᱟᱜ ᱵᱚ ᱪᱟᱞᱟᱜᱼᱟ᱾ ᱟᱨ ᱪᱮᱫ ᱱᱟᱦᱟᱜ, ᱫᱟᱠᱟ ᱢᱟ ᱮᱱᱟᱝ ᱨᱮᱵᱚ ᱤᱥᱤᱱ ᱟᱠᱟᱫᱼᱟ, ᱛᱚ ᱩᱛᱩ ᱱᱟᱦᱟᱜ ᱪᱮᱫ ᱠᱚᱵᱚ ᱪᱚᱸᱫᱟᱭᱮᱫᱼᱟ ᱵᱚ, ᱪᱚᱸᱫᱟ ᱠᱟᱛᱮ ᱱᱟᱦᱟᱜ ᱡᱚᱢ ᱵᱟᱲᱟ ᱠᱟᱛᱮ ᱱᱟᱦᱟᱜ ᱡᱟᱹᱯᱤᱫ ᱦᱩᱭᱩᱜᱼᱟ᱾ ᱟᱨ ᱜᱟᱯᱟ ᱦᱚᱸ ᱟᱵᱚᱣᱟᱜ ᱰᱤᱭᱩᱴᱤ ᱢᱮᱱᱟᱜ ᱜᱮ ᱛᱟᱵᱚᱱᱟ᱾ ᱟᱨ ᱜᱟᱯᱟ ᱰᱤᱭᱩᱴᱤ ᱢᱮᱱᱟᱜᱼᱟ, ᱥᱳᱢᱵᱟᱨ ᱢᱚᱝᱜᱚᱞᱵᱟᱨ ᱱᱟᱦᱟᱜ ᱪᱷᱩᱴᱤ ᱜᱮ ᱛᱟᱵᱚᱱᱟ᱾ ᱛᱚ ᱚᱠᱟ ᱥᱮᱫ ᱱᱟᱦᱟᱜ ᱫᱟᱬᱟᱱ ᱵᱚ ᱪᱟᱞᱟᱜᱼᱟ ᱱᱟᱦᱟᱜ, ᱛᱚ ᱱᱟᱣᱟ ᱱᱟᱣᱟ ᱠᱚᱱᱴᱮᱱᱴ ᱵᱚ ᱟᱹᱜᱩᱭᱟ ᱱᱟᱦᱟᱜ, ᱦᱮᱞᱟ᱾ ᱛᱚ ᱟᱞᱚᱯᱮ ᱟᱹᱲᱤᱥᱚᱜ ᱛᱟᱵᱚᱱᱟ, ᱱᱤᱛᱚᱜ ᱵᱷᱤᱰᱤᱭᱳ ᱚᱱᱠᱟ ᱢᱟᱱᱮ ᱪᱮᱫ ᱚᱱᱠᱟ ᱠᱚᱱᱴᱮᱱᱴ ᱵᱟᱝ ᱧᱟᱢᱚᱜ ᱠᱟᱱᱟ᱾ ᱛᱚ ᱟᱹᱜᱩᱭ ᱜᱮᱭᱟᱹᱧ ᱱᱟᱦᱟᱜ ᱱᱟᱣᱟ ᱱᱟᱣᱟ ᱠᱚᱱᱴᱮᱱᱴ, ᱟᱹᱰᱤ ᱵᱮᱥ ᱵᱮᱥ ᱠᱚᱱᱴᱮᱱᱴ ᱤᱧ ᱟᱹᱜᱩᱭ ᱛᱟᱵᱚᱱᱟ᱾ ᱛᱚ ᱫᱮᱞᱟ ᱵᱚ ᱵᱷᱤᱛᱤᱨ ᱥᱮᱫ᱾ ᱛᱚ ᱜᱟᱛᱮ ᱠᱚ, ᱧᱮᱞ ᱞᱮᱜᱮ ᱵᱚ ᱪᱮᱫ ᱠᱚ ᱢᱮᱱᱟᱜᱼᱟ᱾ ᱯᱚᱨᱤᱵᱟ ᱛᱟᱵᱚ, ᱯᱚᱨᱤᱵᱟ ᱯᱩᱨᱟᱹ ᱵᱟᱹᱱᱩᱜ ᱟᱹᱱᱤᱡ ᱪᱮᱫ ᱦᱚᱸ᱾ ᱟᱨ ᱱᱚᱰᱮ ᱢᱮᱱᱟᱜᱼᱟ ᱢᱤᱫᱴᱟᱝ ᱯᱷᱩᱞᱠᱚᱵᱤ ᱢᱮᱱᱟᱜᱼᱟ, ᱯᱷᱩᱞᱠᱚᱵᱤ ᱱᱟᱦᱟᱜ ᱵᱚ ᱩᱛᱩᱭᱟ, ᱯᱷᱩᱞᱠᱚᱵᱤ᱾ ᱟᱨ ᱪᱮᱫ ᱢᱮᱱᱟᱜᱼᱟ? ᱯᱷᱩᱞᱠᱚᱵᱤ ᱱᱚᱰᱮ ᱢᱮᱱᱟᱜᱼᱟ, ᱠᱩᱴᱬᱚ ᱵᱟᱨᱭᱟ ᱢᱮᱱᱟᱜᱼᱟ, ᱠᱩᱴᱬᱚ ᱵᱟᱨᱭᱟ ᱢᱮᱱᱟᱜᱼᱟ, ᱯᱷᱩᱞ ᱠᱚᱯᱤ ᱫᱚ ᱥᱚᱸᱜᱚᱱ ᱢᱤᱫᱴᱟᱝ ᱵᱚᱱ ᱢᱮᱥᱟᱭᱟ᱾ ᱟᱨ ᱢᱟᱹᱨᱤᱪ ᱢᱤᱫᱴᱟᱝ ᱵᱚ ᱤᱫᱤ ᱛᱚᱨᱟᱭᱟ, ᱢᱟᱹᱨᱤᱪ᱾ ᱟᱨ ᱦᱩᱭᱩᱜ ᱠᱟᱱᱟ ᱯᱮᱸᱭᱟᱡᱽ᱾ ᱱᱚᱰᱮ ᱢᱮᱱᱟᱜ ᱛᱟᱵᱚᱱᱟ ᱢᱚᱥᱞᱟ, ᱥᱩᱱᱩᱢ ᱢᱮᱱᱟᱜᱼᱟ ᱟᱨ ᱢᱚᱥᱞᱟ ᱰᱚᱵᱟ᱾ ᱛᱚ ᱫᱮᱞᱟ ᱵᱚ ᱜᱮᱫ ᱵᱟᱲᱟ ᱞᱮᱜᱮ ᱵᱚ, ᱛᱟᱨᱯᱚᱨᱮ ᱩᱛᱩ ᱵᱚ ᱪᱚᱸᱫᱟᱭᱟ᱾ ᱡᱳᱨᱥᱳᱨᱮ ᱪᱷᱩᱴᱟᱹᱣ ᱟᱠᱟᱱᱟ ᱩᱛᱩ ᱪᱚᱸᱫᱟ, ᱟᱨ ᱟᱵᱚ ᱦᱟᱸᱜ ᱱᱚᱰᱮ ᱜᱮᱵᱚ ᱪᱚᱸᱫᱟᱭᱟ, ᱵᱟᱵᱚ ᱦᱩᱭ ᱞᱮᱠᱷᱟᱱ ᱦᱟᱸᱜ᱾ ᱛᱚ ᱜᱮᱫ ᱵᱟᱲᱟ ᱞᱮᱜᱮ ᱵᱚ, ᱛᱟᱨᱯᱚᱨᱮ ᱯᱩᱭᱞᱩ, ᱛᱟᱨᱯᱚᱨᱮ ᱱᱟᱦᱟᱜ ᱩᱛᱩ ᱵᱚ ᱪᱚᱸᱫᱟᱭᱟ᱾ ᱵᱟᱹᱵᱩ, ᱪᱮᱫ ᱮᱢ ᱩᱛᱩᱭᱮᱫᱼᱟ? ᱟᱵᱚᱣᱟᱜ ᱵᱮᱸᱜᱟᱲ ᱟᱨ ᱱᱚᱜᱼᱚ ᱱᱚᱣᱟ ᱥᱟᱸᱜᱟ᱾ ᱵᱮᱸᱜᱟᱲ ᱟᱨ ᱥᱟᱸᱜᱟ? ᱦᱳᱭ, ᱱᱚᱜᱼᱚᱭ ᱥᱤᱡᱟ ᱟᱠᱟᱱᱟ᱾ ᱥᱤᱡᱟ ᱟᱠᱟᱫ ᱢᱟ᱾ ᱱᱤᱛᱚᱜ ᱱᱟᱦᱟᱜ ᱵᱷᱟᱡᱟᱭ ᱞᱟᱹᱜᱤᱫ᱾ ᱚᱱᱟ ᱵᱤᱞᱟᱹᱛᱤ ᱥᱟᱞᱟᱜ ᱱᱟᱜ ᱤᱭᱟᱹ᱾ ᱵᱤᱞᱟᱹᱛᱤ ᱞᱟᱝ ᱠᱚᱥᱟᱭ ᱞᱟᱹᱜᱤᱫ᱾ ᱦᱳᱭ᱾ ᱦᱳᱭ, ᱴᱷᱤᱠ ᱜᱮᱭᱟ᱾ ᱢᱟ, ᱯᱩᱨᱟᱹ ᱪᱩᱨᱟᱹ ᱢᱟᱨᱟ ᱠᱚᱨᱟᱣ ᱛᱟᱞᱟᱝ ᱢᱮ, ᱦᱮᱸ? ᱦᱳᱭ᱾ ᱛᱚ ᱜᱟᱛᱮ ᱠᱚ, ᱱᱤᱱᱟᱹᱜ ᱯᱚᱨᱤᱵᱟ ᱵᱚ ᱜᱮᱫ ᱠᱮᱜᱼᱟ᱾ ᱱᱚᱛᱮ ᱨᱮ ᱢᱮᱱᱟᱜ ᱛᱟᱵᱚᱱᱟ, ᱵᱤᱞᱟᱹᱛᱤ ᱵᱚ ᱜᱮᱫ ᱟᱠᱟᱜᱼᱟ, ᱱᱚᱛᱮ ᱨᱮ ᱯᱮᱸᱭᱟᱡᱽ ᱵᱚ ᱜᱮᱫ ᱟᱠᱟᱜᱼᱟ, ᱱᱚᱛᱮ ᱨᱮ ᱢᱟᱹᱨᱤᱪ ᱵᱚ ᱜᱮᱫ ᱟᱠᱟᱜᱼᱟ᱾ ᱱᱩᱭ ᱠᱚᱲᱟ ᱟᱹᱣᱨᱤ ᱦᱩᱭᱩᱜ ᱛᱟᱭᱟ, ᱱᱚᱣᱟ ᱩᱛᱩ ᱟᱬᱜᱚ ᱞᱮᱠᱷᱟᱱ ᱦᱟᱸᱜ ᱟᱵᱚ ᱱᱚᱣᱟ ᱨᱮᱵᱚ ᱪᱚᱸᱫᱟᱭᱟ᱾ ᱛᱚ ᱫᱮᱞᱟ ᱵᱚ ᱪᱚᱸᱫᱟ ᱞᱮᱜᱮ ᱵᱚ, ᱟᱵᱚᱣᱟᱜ ᱥᱴᱟᱭᱤᱞ ᱨᱮᱵᱚ ᱪᱚᱸᱫᱟ ᱞᱮᱜᱮ᱾ ᱯᱷᱟᱭᱱᱟᱞᱤ ᱜᱟᱛᱮ ᱠᱚ, ᱩᱛᱩ ᱱᱚᱰᱮ ᱤᱥᱤᱱ ᱮᱱ ᱛᱟᱵᱚᱱᱟ, ᱤᱥᱤᱱ ᱦᱩᱭ ᱠᱮᱜᱼᱟ ᱵᱚ᱾ ᱛᱚ ᱦᱟᱸᱜ ᱱᱤᱛᱚᱜ ᱱᱚᱣᱟ ᱠᱚᱵᱚ ᱥᱟᱯᱷᱟ ᱵᱟᱲᱟ ᱡᱚᱜᱟ, ᱛᱟᱨᱯᱚᱨᱮ ᱦᱟᱸᱜ ᱫᱟᱠᱟ ᱵᱚ ᱡᱚᱢᱟ᱾ ᱛᱚ ᱫᱮᱞᱟ ᱵᱚ᱾ ᱜᱟᱛᱮ ᱠᱚ, ᱫᱟᱠᱟ ᱩᱛᱩ ᱤᱥᱤᱱ ᱦᱩᱭᱱᱟ, ᱱᱤᱛᱚᱜ ᱦᱟᱸᱜ ᱱᱩᱭ ᱠᱚᱲᱟ ᱫᱟᱠᱟ ᱞᱮ ᱮᱢᱟ ᱠᱟᱱᱟ, ᱛᱚ ᱡᱚᱢ ᱦᱩᱭᱩᱜᱼᱟ᱾ ᱛᱚ ᱫᱮᱞᱟ ᱵᱟᱵᱟ ᱡᱚᱢᱟ ᱵᱚ, ᱛᱟᱨᱯᱚᱨᱮ ᱦᱟᱸᱜ ᱜᱟᱛᱮ ᱠᱚ, ᱫᱟᱠᱟ ᱠᱚ ᱩᱛᱩ ᱠᱚᱵᱚ ᱞᱩᱭᱟ ᱟᱨ ᱱᱩᱭ ᱫᱚ ᱡᱚᱢᱮ ᱪᱷᱩᱴᱟᱹᱣᱮᱱ ᱛᱟᱹᱞᱤᱧᱟ᱾ ᱟᱨ ᱱᱚᱛᱮ ᱨᱮ ᱠᱨᱤᱠᱮᱴ ᱠᱷᱮᱞ ᱪᱟᱹᱞᱩ ᱟᱠᱟᱫ, ᱠᱨᱤᱠᱮᱴ ᱠᱷᱮᱞ ᱧᱮᱞᱮᱜᱼᱟ᱾ ᱛᱚ ᱫᱮᱞᱟ ᱵᱚ, ᱟᱵᱚ ᱦᱚᱸᱵᱚ ᱡᱚᱢ ᱞᱮᱜᱮ ᱟᱫᱚ᱾ ᱡᱚᱢ ᱞᱮᱜᱮ ᱵᱚ᱾ ᱵᱟᱵᱚ ᱡᱚᱢ ᱞᱮᱜᱮ ᱟᱵᱚ ᱫᱚ᱾ ᱛᱚ ᱜᱟᱛᱮ ᱠᱚ, ᱫᱟᱠᱟ ᱡᱚᱢ ᱢᱟ ᱦᱩᱭᱮᱱᱟ, ᱫᱟᱠᱟ ᱵᱚ ᱡᱚᱢ ᱦᱩᱭ ᱠᱮᱜᱼᱟ ᱵᱚ᱾ ᱟᱨ ᱱᱤᱛᱚᱜ ᱫᱚ ᱱᱚᱝᱠᱟ ᱪᱮᱫ ᱦᱚᱸ ᱠᱟᱹᱢᱤ ᱵᱟᱹᱱᱩᱜ ᱟᱱ ᱛᱟᱵᱚᱱᱟ, ᱛᱚ ᱡᱟᱹᱯᱤᱫ ᱟᱵᱚᱱ ᱦᱟᱸᱜ ᱱᱤᱛᱚᱜ ᱫᱚ᱾ ᱛᱚ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱵᱮᱥ ᱯᱮ ᱵᱩᱡᱷᱟᱹᱣᱮᱫ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱠᱟᱹᱴᱤᱡ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ ᱫᱚ ᱡᱚᱦᱟᱨ ᱜᱮ᱾